ᱛᱟᱱᱛᱤ ᱦᱟᱲᱟᱢ, ᱜᱚᱲᱚᱢ ᱦᱟᱲᱟᱢ, ᱟᱨ ᱢᱤᱫ ᱜᱚᱲᱚᱢ ᱦᱟᱲᱟᱢᱟᱜ ᱠᱟᱛᱷᱟ ᱜᱤᱧ ᱩᱭᱦᱟᱹᱨ ᱛᱤᱭᱳᱜ ᱜᱚᱫ ᱠᱮᱫᱟ᱾ ᱤᱧ ᱫᱚ ᱟᱯᱮ ᱥᱟᱱᱟᱢ ᱵᱚᱭᱦᱟ ᱠᱚᱴᱷᱮᱱ ᱜᱮ ᱠᱩᱠᱞᱤᱧ ᱫᱚᱦᱚᱭᱮᱫ ᱛᱟᱵᱚᱱᱟ᱾ ᱢᱟᱥᱮ ᱵᱚᱭᱦᱟ, ᱞᱟᱹᱭ ᱛᱟᱵᱚᱱ ᱯᱮ, ᱟᱵᱚ ᱟᱛᱳ ᱨᱮᱫᱚ ᱛᱟᱱᱛᱤ ᱦᱟᱲᱟᱢ ᱫᱚ ᱚᱠᱚᱭᱮ ᱛᱟᱦᱮᱸ ᱠᱟᱱᱟ? ᱦᱚᱭᱛᱳ ᱟᱯᱮ ᱫᱚᱯᱮ ᱦᱟᱦᱟᱲᱟᱜᱼᱟ ᱡᱮ ᱥᱟᱱᱛᱟᱲ ᱦᱩᱭ ᱠᱟᱛᱮ ᱛᱟᱱᱛᱤ ᱦᱟᱲᱟᱢ ᱫᱚ ᱚᱠᱚᱭᱮ ᱛᱟᱦᱮᱸ ᱠᱟᱱᱟ? ᱛᱚᱵᱮ ᱵᱟᱝ ᱵᱟᱰᱟᱭᱟᱱ ᱦᱚᱲ ᱫᱚ ᱟᱨ ᱵᱟᱝ ᱧᱮᱞ ᱛᱤᱭᱳᱜ ᱟᱱ ᱦᱚᱲ ᱜᱮᱠᱚ ᱦᱟᱦᱟᱲᱟᱜᱼᱟ᱾ ᱟᱨ ᱚᱠᱚᱭ ᱩᱱᱤ ᱠᱚ ᱧᱮᱞ ᱛᱤᱭᱳᱜ ᱟᱠᱟᱫᱮᱭᱟ, ᱩᱱᱠᱩ ᱫᱚ ᱟᱹᱰᱤ ᱢᱟᱨᱟᱝ ᱩᱭᱦᱟᱹᱨ ᱵᱷᱟᱵᱽᱱᱟ ᱨᱮᱠᱚ ᱯᱟᱲᱟᱣ ᱜᱚᱫᱚᱜᱼᱟ᱾ ᱪᱮᱫᱟᱜ ᱥᱮ ᱩᱱᱤᱭᱟᱜ ᱢᱮᱫ ᱢᱩᱠᱷᱟᱹᱱ ᱟᱨ ᱠᱟᱹᱢᱤ ᱠᱚᱦᱚᱸ ᱠᱚ ᱩᱭᱦᱟᱹᱨ ᱛᱟᱭ ᱜᱮᱭᱟ᱾ ᱟᱨ ᱦᱚᱭᱛᱳ ᱯᱟᱞᱮᱱ ᱥᱟᱨᱦᱟᱣ ᱦᱚᱸᱵᱚᱱ ᱥᱟᱨᱦᱟᱣᱮ ᱜᱮᱭᱟ᱾ ᱛᱚᱵᱮ ᱵᱚᱭᱦᱟ, ᱤᱧ ᱫᱚ ᱩᱱᱤ ᱵᱟᱵᱚᱫ ᱜᱮ ᱠᱟᱹᱡ ᱤᱧ ᱞᱟᱹᱭ ᱟᱵᱚᱱ ᱜᱮ᱾ ᱤᱧ ᱫᱚ ᱩᱱᱤ ᱜᱚᱲᱚᱢ ᱦᱟᱲᱟᱢ ᱫᱚᱧ ᱧᱮᱞ ᱛᱤᱭᱳᱜ ᱞᱮᱫᱮ ᱛᱟᱦᱮᱸᱫ ᱜᱮ᱾ ᱩᱱᱤ ᱫᱚ ᱟᱹᱰᱤ ᱱᱮᱠ ᱫᱤᱞ ᱨᱤᱱᱤᱡ ᱟᱹᱠᱤᱞᱟᱱ ᱦᱚᱲ ᱜᱮᱭ ᱛᱟᱦᱮᱸ ᱠᱟᱱᱟ᱾ ᱪᱮᱫᱟᱜ ᱥᱮ ᱟᱵᱚ ᱢᱟᱹᱱᱢᱤ ᱢᱟᱛᱨᱚ ᱜᱮ ᱡᱟᱦᱟᱸ ᱵᱟᱝ ᱡᱟᱦᱟᱸ ᱯᱮᱥᱟ ᱨᱮ ᱛᱟᱦᱮᱸ ᱠᱟᱛᱮ, ᱨᱩᱡᱤ ᱨᱳᱡᱽᱜᱟᱨ ᱠᱟᱢᱟᱣ ᱠᱟᱛᱮ ᱟᱵᱚᱣᱟᱜ ᱥᱚᱝᱥᱟᱨ ᱧᱩᱛᱩᱢᱟᱱ ᱫᱟᱨᱦᱟ ᱨᱮᱱᱟᱜ ᱞᱟᱹᱣᱠᱟᱹ ᱫᱚ ᱞᱟᱜᱟ ᱯᱟᱨᱚᱢ ᱛᱮᱜᱮ ᱦᱩᱭᱩᱜ ᱛᱟᱵᱚᱱᱟ᱾ ᱩᱱᱤ ᱜᱚᱲᱚᱢ ᱦᱟᱲᱟᱢ ᱫᱩᱧ ᱧᱮᱞ ᱛᱤᱭᱳᱜ ᱞᱮᱫᱮ ᱛᱟᱦᱮᱸᱫ ᱜᱮ᱾ ᱩᱱᱤᱭᱟᱜ ᱱᱟᱯᱟᱭ ᱧᱩᱛᱩᱢ ᱫᱚ ᱦᱩᱭᱩᱜ ᱠᱟᱱᱟ ᱫᱩᱵᱨᱟᱹᱡᱽ ᱥᱚᱨᱮᱱ᱾ ᱩᱱᱤᱭᱟᱜ ᱚᱲᱟᱜ ᱫᱚ ᱟᱞᱮ ᱡᱷᱟᱹᱴᱤᱭᱟᱹᱲᱟ ᱟᱛᱳ ᱨᱮᱱᱟᱜ ᱟᱨ ᱢᱤᱫ ᱰᱤᱦᱤ ᱟᱛᱳ ᱢᱩᱛᱷᱟᱹᱰᱟᱸᱜᱟ ᱦᱚᱸᱞᱮ ᱧᱩᱢ ᱟᱠᱟᱣᱫᱟ, ᱚᱱᱟ ᱟᱛᱳ ᱨᱮᱜᱮ᱾ ᱤᱧ ᱫᱚ ᱩᱱᱤ ᱜᱚᱲᱚᱢ ᱦᱟᱲᱟᱢ ᱫᱚ ᱵᱷᱟᱜᱮ ᱞᱮᱠᱟᱜᱤᱧ ᱪᱤᱱᱦᱟᱹᱣ ᱮᱭᱟ᱾ ᱱᱚᱣᱟ ᱠᱷᱟᱹᱛᱤᱨ ᱜᱮ ᱡᱮ ᱟᱞᱮᱭᱟᱜ ᱵᱟᱹᱫᱽ ᱫᱚ ᱚᱱᱟ ᱢᱩᱛᱷᱟᱹᱰᱟᱸᱜᱟ ᱵᱟᱲᱜᱮ ᱞᱟᱛᱟᱨ ᱨᱮᱜᱮ ᱱᱤᱛ ᱦᱚᱸ ᱢᱮᱱᱟᱜ ᱜᱮ ᱛᱟᱞᱮᱭᱟ᱾ ᱟᱫᱚ ᱤᱧ ᱫᱚ ᱜᱤᱫᱽᱨᱟᱹ ᱚᱠᱛᱚ ᱨᱮ ᱟᱨ ᱡᱚᱠᱷᱚᱱ ᱦᱩᱲᱩ ᱵᱤᱞᱤᱜᱼᱟ, ᱩᱱ ᱚᱠᱛᱚ ᱨᱮ ᱟᱸᱜᱟ ᱛᱚᱨᱟ ᱥᱤᱢ ᱞᱟᱜᱟᱧ ᱪᱟᱞᱟᱜ ᱛᱟᱦᱮᱸᱫ ᱚᱸᱰᱮ ᱜᱮ᱾ ᱚᱱᱟ ᱦᱚᱛᱮ ᱛᱮ ᱟᱨᱦᱚᱸ ᱵᱷᱟᱜᱮ ᱞᱮᱠᱟᱧ ᱵᱟᱰᱟᱭ ᱞᱮᱫᱮ ᱛᱟᱦᱮᱸᱫ᱾ ᱩᱱᱤ ᱜᱚᱲᱚᱢ ᱦᱟᱲᱟᱢᱟᱜ ᱫᱚ ᱢᱤᱫᱴᱟᱝ ᱠᱟᱴ ᱨᱮᱱᱟᱜ ᱛᱟᱸᱛ ᱢᱮᱥᱤᱱ ᱛᱟᱦᱮᱸ ᱠᱟᱱ ᱛᱟᱭᱟ ᱟᱨ ᱛᱟᱸᱛ ᱢᱟᱠᱩ ᱦᱚᱸ ᱛᱟᱦᱮᱸ ᱠᱟᱱ ᱛᱟᱭᱟ᱾ ᱟᱡᱟᱜ ᱚᱱᱟ ᱠᱟᱴ ᱢᱮᱥᱤᱱ ᱨᱮ ᱥᱩᱛᱟᱹᱢᱮ ᱛᱤᱡ ᱠᱟᱜᱼᱟ ᱟᱨ ᱫᱩᱲᱩᱵ ᱠᱟᱛᱮ ᱟᱡᱟᱜ ᱛᱤ ᱡᱟᱸᱜᱟ ᱢᱤᱫ ᱛᱮ ᱚᱠᱟ ᱞᱮᱠᱟ ᱪᱚᱭ ᱞᱟᱲᱟᱣ ᱛᱟᱭᱟ ᱟᱨ ᱴᱷᱟᱜ ᱴᱷᱚᱜ ᱮ ᱪᱷᱩᱴᱟᱹᱣ ᱠᱚᱜᱼᱟ᱾ ᱟᱨ ᱱᱟᱯᱟᱭ ᱱᱟᱯᱟᱭ ᱜᱟᱢᱪᱷᱟ ᱟᱨ ᱯᱟᱹᱧᱪᱤ ᱯᱟᱲᱦᱟᱴ ᱠᱚᱭ ᱵᱮᱱᱟᱣ ᱛᱟᱦᱮᱸᱫ᱾ ᱟᱨ ᱟᱛᱳ ᱠᱚᱨᱮ ᱟᱨ ᱵᱟᱝᱠᱷᱟᱱ ᱦᱟᱴ ᱠᱚᱨᱮᱭ ᱟᱹᱠᱷᱨᱤᱧ ᱵᱟᱲᱟᱭ ᱛᱟᱦᱮᱸᱫ᱾ ᱤᱧᱟᱹᱜ ᱜᱤᱫᱽᱨᱟᱹ ᱚᱠᱛᱚ ᱠᱷᱚᱱ ᱜᱮ ᱟᱡ ᱦᱟᱲᱟᱢ ᱚᱠᱛᱚ ᱦᱟᱹᱵᱤᱡ ᱤᱧ ᱧᱮᱞ ᱛᱤᱭᱳᱜ ᱟᱠᱟᱫᱮᱭᱟ᱾ ᱵᱚᱦᱚᱜ ᱩᱵ ᱫᱚ ᱵᱟᱹᱲᱛᱤ ᱵᱟᱝ ᱨᱮᱦᱚᱸ ᱫᱟᱹᱲᱭᱟᱹ ᱫᱚᱭ ᱫᱚᱦᱚ ᱠᱟᱜ ᱜᱮ ᱛᱟᱭ ᱛᱟᱦᱮᱸᱫ᱾ ᱩᱱᱤᱭᱟᱜ ᱪᱟᱞ ᱪᱚᱞᱚᱱ ᱨᱮᱫᱚ ᱱᱚᱣᱟ ᱫᱤᱥᱟᱹ ᱜᱮᱭ ᱮᱢ ᱛᱟᱭᱟ ᱡᱮ ᱩᱱᱤᱭᱟᱜ ᱫᱚ ᱚᱠᱟ ᱴᱮᱱᱥᱚᱱ ᱜᱮ ᱵᱟᱹᱱᱩᱜ ᱛᱟᱭᱟ᱾ ᱟᱫᱚ ᱮᱫᱽᱨᱮᱜ ᱨᱮᱦᱚᱸᱭ ᱚᱱᱟ ᱫᱚ ᱱᱚᱝᱠᱟ ᱥᱚᱲᱚᱢ ᱢᱮᱥᱟ ᱠᱟᱛᱮ ᱯᱩᱴᱟᱹᱜᱟᱭ, ᱚᱱᱟ ᱨᱮᱜᱮ ᱵᱩᱡᱷᱟᱹᱣ ᱦᱚᱲ ᱫᱚᱭ ᱵᱩᱡᱷᱟᱹᱣ ᱫᱟᱲᱮ ᱡᱚᱝᱟ᱾ ᱟᱹᱰᱤ ᱵᱟᱹᱲᱛᱤ ᱦᱟᱲᱟᱢᱮᱱ ᱨᱮ ᱛᱟᱸᱛ ᱠᱟᱹᱢᱤ ᱫᱚᱭ ᱵᱚᱱᱫᱚ ᱞᱮᱫ ᱨᱮᱦᱚᱸ, ᱛᱚᱵᱮ ᱟᱹᱰᱤ ᱥᱮᱨᱢᱟ ᱦᱟᱹᱵᱤᱡ ᱜᱮ ᱚᱱᱟ ᱟᱡᱟᱜ ᱛᱟᱸᱛ ᱢᱮᱥᱤᱱ ᱫᱚᱭ ᱫᱚᱦᱚ ᱞᱮᱫ ᱜᱮ ᱛᱟᱦᱮᱸᱫ᱾ ᱤᱧ ᱫᱚ ᱩᱱᱤᱭᱟᱜ ᱠᱟᱹᱢᱤ ᱠᱟᱹᱨᱫᱷᱟᱹᱱᱤ ᱞᱟᱹᱜᱤᱫ ᱛᱮᱫᱚ ᱥᱟᱭ ᱥᱟᱭ ᱥᱟᱨᱦᱟᱣ ᱤᱧ ᱪᱟᱞᱟᱭ ᱠᱟᱱᱟ᱾ ᱩᱱᱤ ᱫᱚ ᱟᱡᱟᱜ ᱞᱟᱡᱟᱣ ᱵᱚᱛᱚᱨ ᱫᱮᱭᱟ ᱠᱟᱛᱮ ᱚᱱᱟ ᱛᱟᱸᱛ ᱠᱟᱹᱢᱤᱭ ᱟᱯᱱᱟᱨ ᱞᱮᱫ ᱦᱚᱛᱮᱛᱮ᱾ ᱚᱱᱟᱛᱮ ᱤᱧ ᱫᱚ ᱟᱵᱚ ᱥᱟᱱᱟᱢ ᱵᱚᱭᱦᱟ ᱠᱚᱜᱮᱧ ᱱᱮᱦᱚᱨ ᱟᱵᱚᱱ ᱠᱟᱱᱟ, ᱟᱵᱚ ᱦᱚᱸ ᱱᱤᱛᱚᱜ ᱚᱱᱠᱟᱱ ᱠᱟᱹᱢᱤ ᱵᱚᱱ ᱥᱟᱵ ᱥᱮᱬᱟ ᱡᱚᱝ ᱢᱟ ᱟᱨ ᱥᱟᱱᱟᱢ ᱞᱟᱡᱟᱣ ᱵᱚᱛᱚᱨ ᱫᱮᱭᱟ ᱠᱟᱛᱮ ᱵᱟᱹᱱᱤᱡᱽ ᱵᱮᱯᱟᱨ ᱠᱟᱹᱢᱤ ᱠᱚᱨᱮ ᱵᱚᱱ ᱟᱬᱜᱚᱱ ᱢᱟ᱾ ᱪᱟᱬᱚᱠᱠᱚ ᱫᱚᱭ ᱞᱟᱹᱭ ᱦᱚᱴᱚ ᱟᱠᱟᱫᱟ, ᱠᱚᱲᱟ ᱨᱮᱦᱚᱸ ᱟᱨ ᱠᱩᱲᱤ ᱨᱮᱦᱚᱸ ᱫᱷᱚᱱ ᱠᱟᱢᱟᱣ ᱞᱟᱹᱜᱤᱫ ᱛᱮᱫᱚ ᱟᱞᱚᱵᱚᱱ ᱞᱟᱡᱟᱜ ᱢᱟ᱾ ᱟᱨᱦᱚᱸ ᱵᱟᱹᱱᱤᱡᱽ ᱵᱮᱯᱟᱨ ᱨᱮᱫᱚ ᱛᱟᱭᱚᱢ ᱨᱮ ᱟᱞᱚ ᱵᱚᱱ ᱛᱟᱦᱮᱱ ᱢᱟ᱾ ᱢᱟ ᱮᱱᱠᱷᱟᱱ ᱱᱚᱣᱟ ᱠᱚ ᱛᱷᱩᱛᱤ ᱠᱟᱛᱮ ᱜᱮ ᱛᱮᱦᱮᱧᱟᱜ ᱠᱟᱛᱷᱟ ᱫᱚᱧ ᱢᱩᱪᱟᱹᱫ ᱮᱫ ᱠᱟᱱᱟ᱾ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ ᱟᱨ ᱨᱟᱹᱥᱠᱟᱹ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱡᱚᱦᱟᱨ᱾